ᱜᱟᱛᱮ ᱠᱚ, ᱧᱮᱞᱮ ᱯᱮ, ᱱᱩᱭ ᱦᱚᱲ ᱪᱮᱠᱟ ᱦᱟᱹᱠᱩᱭ ᱡᱚᱢᱮ ᱠᱟᱱᱟ, ᱧᱮᱞᱮ ᱯᱮ, ᱵᱮᱨᱮᱞ ᱛᱮ ᱡᱚᱢᱮ ᱠᱟᱱᱟᱭ᱾ ᱜᱟᱛᱮ ᱠᱚ, ᱧᱮᱞᱮ ᱯᱮ, ᱪᱮᱠᱟ ᱤᱭᱟᱹ ᱠᱟᱛᱮ ᱡᱚᱢᱮ ᱠᱟᱱᱟᱭ, ᱧᱮᱞᱮ ᱠᱟᱱᱟ ᱯᱮ ᱜᱟᱛᱮ ᱠᱚ? ᱚᱱᱠᱟ ᱯᱮ ᱧᱮᱞ ᱠᱟᱜ ᱠᱚᱣᱟ ᱛᱤᱥ ᱦᱚᱸ ᱦᱟᱹᱠᱩ ᱡᱚᱢ? ᱧᱮᱞᱮ ᱯᱮ ᱜᱟᱛᱮ ᱠᱚ᱾ ᱜᱟᱛᱮ ᱠᱚ, ᱱᱤᱛᱚᱜ ᱯᱮ ᱧᱮᱞ ᱠᱮᱫᱟ, ᱟᱨ ᱢᱤᱫ ᱦᱚᱲᱤᱧ ᱩᱫᱩᱜ ᱟᱯᱮ ᱠᱟᱱᱟ ᱜᱟᱛᱮ ᱠᱚ, ᱪᱮᱠᱟᱭ ᱡᱚᱢᱮ ᱠᱟᱱᱟ᱾ ᱧᱮᱞᱮ ᱯᱮ ᱜᱟᱛᱮ ᱠᱚ, ᱢᱚᱪᱟ ᱥᱮᱫ ᱠᱷᱚᱱᱟᱜ ᱡᱚᱢᱮ ᱠᱟᱱᱟ ᱵᱮᱨᱮᱞ ᱛᱮ, ᱧᱮᱞᱮ ᱯᱮ᱾ ᱦᱟᱹᱠᱩ ᱧᱮᱞᱮ ᱯᱮ ᱡᱚᱢᱮ ᱠᱟᱱᱟ᱾ ᱧᱮᱞᱮ ᱯᱮ ᱜᱟᱛᱮ ᱠᱚ, ᱵᱚᱦᱚᱜ ᱥᱮᱫ ᱠᱷᱚᱱ ᱪᱮᱠᱟᱭ ᱡᱚᱢ ᱠᱮᱫᱮᱭᱟ᱾ ᱵᱩᱡᱽ ᱠᱮᱫᱟ? ᱜᱟᱛᱮ ᱠᱚ, ᱱᱩᱭ ᱦᱚᱸ ᱪᱮᱠᱟᱭ ᱡᱚᱢᱮ ᱠᱟᱱᱟ, ᱧᱮᱞᱮ ᱯᱮ ᱜᱟᱛᱮ ᱠᱚ᱾ ᱟᱨ ᱱᱩᱭ ᱜᱟᱛᱮ ᱠᱚ, ᱧᱮᱞᱮ ᱯᱮ, ᱠᱟᱹᱴᱤᱡ ᱦᱟᱹᱠᱩ ᱡᱮᱢᱚᱱ ᱠᱷᱟᱹᱡᱟᱹᱲᱤ ᱡᱮᱢᱚᱱ ᱪᱮᱠᱟ ᱵᱟᱠᱚ ᱞᱟᱯᱮᱫᱟ ᱜᱟᱛᱮ ᱠᱚ, ᱚᱱᱠᱟ ᱞᱟᱯᱮᱫ ᱮᱫᱟ, ᱚᱱᱟ ᱦᱚᱸ ᱤᱭᱟᱹ ᱟᱛᱮᱫ, ᱪᱮᱫ ᱠᱟᱛᱮ, ᱞᱮᱵᱩ ᱟᱛᱮᱫ ᱞᱟᱯᱮᱫ ᱮᱫᱟ᱾ ᱧᱮᱞ ᱫᱟᱯᱮ, ᱠᱟᱵᱽᱡᱤ ᱟᱛᱮᱫ ᱜᱟᱛᱮ ᱠᱚ, ᱧᱮᱞ ᱪᱮᱠᱟ ᱥᱟᱵ ᱟᱠᱟᱫ ᱠᱚᱣᱟ, ᱧᱮᱞ ᱯᱮ, ᱟᱨ ᱪᱮᱠᱟ ᱞᱟᱯᱮᱫ᱾ ᱟᱨ ᱱᱩᱜᱼᱩ ᱱᱤᱭᱟᱹ ᱧᱮᱞ ᱯᱮ, ᱩᱛᱩ ᱠᱟᱛᱮ ᱠᱚ ᱡᱚᱢ ᱟᱠᱟᱫ ᱠᱚᱣᱟ, ᱧᱮᱞ ᱯᱮ, ᱩᱛᱩ ᱟᱠᱟᱫ ᱠᱚᱣᱟ ᱠᱚ, ᱚᱱᱟ ᱦᱚᱸ ᱡᱮᱣᱮᱫ ᱛᱮ ᱜᱟᱛᱮ ᱠᱚ᱾ ᱱᱮᱛᱟᱨ ᱱᱚᱣᱟ ᱫᱤᱥᱚᱢ ᱨᱮ ᱛᱤᱱᱟᱹᱜ ᱨᱚᱠᱚᱢ ᱧᱮᱞ ᱦᱩᱭᱩᱜᱼᱟ ᱜᱟᱛᱮ ᱠᱚ, ᱵᱩᱡᱽ ᱠᱮᱫᱟ ᱯᱮ? ᱢᱟᱱᱮ ᱚᱥᱚᱢᱵᱷᱚᱵ ᱵᱮᱯᱟᱨ, ᱵᱩᱡᱽ ᱠᱮᱫᱟ ᱯᱮ? ᱛᱤᱱᱟᱹᱜ ᱠᱤᱪᱷᱩ, ᱵᱩᱡᱽ ᱠᱮᱫᱟ ᱯᱮ? ᱚᱠᱟ ᱡᱮᱣᱮᱫ ᱛᱮᱠᱚ ᱩᱛᱩᱭᱮᱫ ᱠᱚᱣᱟ, ᱛᱤ ᱠᱚᱛᱮ ᱠᱚ ᱩᱛᱩᱭᱮᱫ ᱠᱚᱣᱟ᱾ ᱜᱟᱛᱮ ᱠᱚ, ᱱᱮᱛᱟᱨ ᱫᱚ ᱥᱳᱥᱟᱞ ᱢᱤᱰᱤᱭᱟ ᱨᱮᱫᱚ ᱡᱷᱚᱛᱚ ᱠᱤᱪᱷᱩ ᱜᱮ ᱥᱚᱢᱵᱷᱚᱵ ᱜᱟᱛᱮ ᱠᱚ, ᱵᱩᱡᱽ ᱠᱮᱫᱟ ᱯᱮ? ᱠᱳᱱᱳ ᱚᱥᱚᱢᱵᱷᱚᱵ ᱨᱮᱱᱟᱜ ᱫᱚ ᱠᱳᱱᱳ ᱠᱟᱨᱚᱱ ᱜᱮ ᱵᱟᱹᱱᱩᱜᱼᱟ᱾ ᱧᱮᱞ ᱠᱚᱯᱮ ᱪᱮᱠᱟ ᱠᱚ ᱡᱚᱢᱮᱫ ᱠᱚᱣᱟ, ᱟᱨ ᱪᱤᱠᱟᱹ ᱛᱮᱠᱚ ᱡᱚᱢ ᱫᱟᱲᱮᱭᱟᱠᱚ ᱠᱟᱱᱟ, ᱧᱮᱞᱮᱫ ᱠᱚᱣᱟ ᱯᱮ ᱜᱟᱛᱮ ᱠᱚ, ᱚᱱᱟ ᱦᱚᱸ ᱵᱟᱵᱟᱨᱮ᱾ ᱜᱟᱛᱮ ᱠᱚ, ᱱᱚᱣᱟ ᱵᱷᱤᱰᱤᱭᱳ ᱯᱮ ᱧᱮᱞ ᱠᱮᱫᱟ ᱛᱚ, ᱡᱚᱛᱚ ᱜᱮᱯᱮ ᱧᱮᱞ ᱠᱮᱫᱟ ᱜᱟᱛᱮ ᱠᱚ᱾ ᱱᱚᱣᱟ ᱫᱚ ᱠᱳᱱᱳ ᱤᱭᱟᱹ ᱫᱚ, ᱱᱚᱣᱟ ᱨᱤᱭᱮᱞ ᱜᱷᱚᱴᱚᱱᱟ ᱫᱚ ᱵᱟᱝ ᱠᱟᱱᱟ ᱜᱟᱛᱮ ᱠᱚ᱾ ᱱᱚᱣᱟ ᱠᱚᱫᱚ ᱮᱯᱥ ᱛᱮᱠᱚ ᱠᱚᱨᱟᱣ ᱠᱟᱫᱟ ᱜᱟᱛᱮ ᱠᱚ, ᱮᱯᱥ ᱛᱮ ᱠᱚᱨᱟᱣ ᱜᱟᱱᱚᱜᱼᱟ, ᱵᱩᱡᱽ ᱠᱮᱫᱟ ᱯᱮ? ᱱᱚᱣᱟ ᱫᱚ ᱨᱤᱭᱮᱞ ᱫᱚ ᱟᱞᱚᱯᱮ ᱢᱚᱱᱮᱭᱟ, ᱱᱚᱣᱟ ᱫᱚ ᱯᱷᱮᱠ ᱠᱟᱱᱟ, ᱵᱩᱡᱽ ᱠᱮᱫᱟ ᱯᱮ? ᱱᱚᱣᱟ ᱜᱮ ᱜᱟᱛᱮ ᱠᱚᱧ ᱞᱟᱹᱭ ᱟᱯᱮ ᱠᱟᱱ ᱛᱟᱦᱮᱸᱫ᱾ ᱴᱷᱤᱠ ᱜᱮᱭᱟ ᱜᱟᱛᱮ ᱠᱚ, ᱴᱟᱴᱟ ᱵᱟᱭ ᱵᱟᱭ᱾ ᱟᱨ ᱜᱟᱛᱮ ᱠᱚ, ᱯᱞᱤᱡᱽ ᱜᱟᱛᱮ ᱠᱚ, ᱯᱷᱳᱞᱳᱭ ᱛᱤᱧ ᱯᱮ ᱜᱟᱛᱮ ᱠᱚ, ᱦᱮᱸ᱾